ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱯᱨᱚᱛᱤᱵᱟᱫᱤ ᱳᱭᱠᱚ ᱢᱚᱧᱪ ᱨᱮᱱ ᱢᱟᱬᱛᱮ ᱠᱚᱣᱟᱜ ᱰᱮᱯᱩᱴᱮᱥᱚᱱ ᱯᱚᱥᱪᱤᱢ ᱢᱮᱫᱤᱱᱤᱯᱩᱨ ᱡᱮᱞᱟ ᱮᱥᱯᱤ ᱴᱷᱮᱱ᱾ 23ᱟᱱᱟᱜ ᱫᱤᱥᱩᱣᱟᱹᱨᱤ ᱢᱟᱦᱟ ᱨᱮᱱᱟᱜ ᱥᱞᱳᱜᱟᱱ ᱨᱮ ᱥᱟᱱᱛᱟᱲ ᱵᱤᱨ ᱵᱟᱱᱴᱟ ᱦᱩᱞᱜᱟᱹᱨᱤᱭᱟᱹ ᱠᱚᱣᱟᱜ ᱧᱩᱛᱩᱢ ᱞᱟᱹᱭ ᱮᱱᱟ᱾ ᱞᱟᱡᱟᱣ ᱥᱚᱲᱚᱢ ᱵᱟᱹᱱᱩᱜ ᱠᱷᱟᱹᱛᱤᱨ ᱨᱟᱡᱽᱟᱹᱨᱤ ᱨᱮᱱ ᱠᱚ ᱥᱟᱱᱛᱟᱲ ᱟᱛᱳ ᱠᱚᱨᱮ ᱠᱟᱹᱢᱤ ᱵᱟᱝ ᱦᱩᱭᱩᱜ ᱠᱟᱱᱟ᱾ ᱯᱚᱥᱪᱤᱢ ᱢᱮᱫᱤᱱᱤᱯᱩᱨ ᱡᱮᱞᱟ ᱢᱮᱫᱤᱱᱤᱯᱩᱨ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱛᱤᱨᱤ ᱨᱮ ᱢᱮᱱᱟᱜ ᱥᱚᱵᱚᱝ ᱥᱚᱡᱚᱱᱤᱠᱟᱱᱛᱚ ᱢᱟᱨᱟᱝ ᱵᱤᱫᱽᱫᱟᱥᱟᱜᱚᱨ ᱨᱤᱱᱤᱡ ᱟᱭᱳ ᱦᱚᱲ ᱢᱟᱪᱮᱛᱟᱹᱱᱤ ᱯᱟᱯᱤᱭᱟ ᱢᱟᱱᱰᱤ ᱪᱮᱛᱟᱱ ᱡᱟᱹᱛᱤ ᱯᱟᱹᱨᱥᱤ ᱨᱟᱠᱟᱵ ᱠᱟᱛᱮ ᱵᱟᱹᱲᱤᱡ ᱥᱤᱲᱤᱡ ᱨᱚᱲ, ᱫᱩᱥᱟᱹᱣ ᱨᱚᱲ, ᱱᱤᱥᱲᱟᱹᱣ, ᱢᱟᱱᱚᱥᱤᱠ ᱱᱟᱦᱟᱪᱟᱨ ᱪᱚᱦᱚᱞ ᱠᱤᱱ ᱥᱚᱵᱚᱝ ᱥᱚᱡᱚᱱᱤᱠᱟᱱᱛᱚ ᱢᱟᱨᱟᱝ ᱵᱤᱨᱫᱟᱹᱜᱟᱲ ᱨᱮᱱ ᱵᱟᱨ ᱦᱚᱲ ᱢᱟᱪᱮᱛ ᱰᱚᱠᱴᱚᱨ ᱱᱤᱨᱢᱚᱞ ᱵᱮᱲᱟ ᱟᱨ ᱢᱟᱪᱮᱛ ᱠᱚᱨᱤᱱ ᱜᱟᱹᱞᱤᱢ ᱚᱫᱽᱫᱷᱚᱠᱠᱷᱚ ᱰᱚᱠᱴᱚᱨ ᱛᱚᱯᱚᱱ ᱠᱩᱢᱟᱨ ᱫᱚᱛᱛᱚ ᱛᱟᱹᱠᱤᱱ ᱟᱭᱤᱱᱤ ᱟᱹᱨᱤ ᱞᱮᱠᱟᱛᱮ ᱡᱚᱛᱷᱟᱛ ᱥᱟᱛᱮᱛ ᱠᱤᱱ ᱧᱟᱢ ᱢᱟ, ᱚᱱᱟ ᱥᱟᱛᱟᱢ ᱤᱫᱤ ᱠᱟᱛᱮ ᱚᱛᱛᱟᱪᱟᱨᱤᱛᱟ ᱚᱫᱽᱫᱷᱟᱯᱤᱠᱟ ᱯᱟᱯᱤᱭᱟ ᱢᱟᱱᱰᱤ ᱯᱨᱚᱛᱤᱵᱟᱫᱤ ᱳᱭᱠᱚ ᱢᱚᱧᱪᱚᱣᱟᱜ ᱦᱚᱦᱚᱛᱮ 9 ᱡᱟᱱᱩᱣᱟᱨᱤ 2022 ᱦᱤᱞᱳᱜ ᱯᱚᱥᱪᱤᱢ ᱢᱮᱫᱤᱱᱤᱯᱩᱨ ᱡᱮᱞᱟ ᱵᱟᱨᱩᱣᱟ ᱥᱮᱵᱤᱠ ᱠᱚᱞᱮᱡᱽ ᱨᱮ ᱦᱩᱭᱮᱱᱟ᱾ ᱠᱚᱱᱵᱷᱮᱱᱥᱚᱱ ᱨᱮᱱᱟᱜ ᱡᱚᱥ ᱫᱚ ᱛᱟᱦᱮᱸ ᱠᱟᱱᱟ ᱥᱚᱵᱚᱝ ᱥᱚᱡᱚᱱᱤᱠᱟᱱᱛᱚ ᱢᱟᱨᱟᱝ ᱵᱤᱨᱫᱟᱹᱜᱟᱲ ᱨᱮᱱ ᱢᱟᱪᱮᱛ ᱠᱤᱱ ᱵᱤᱨᱩᱫᱽ ᱨᱮ ᱥᱚᱵᱚᱝ ᱛᱷᱟᱱᱟ ᱨᱮ ᱫᱟᱭᱮᱨ ᱟᱠᱟᱱ ᱠᱮᱥ POA ᱟᱭᱤᱱ 1988 ᱫᱷᱟᱨᱟ ᱞᱮᱠᱟᱛᱮ ᱠᱟᱹᱢᱤ ᱦᱚᱨᱟ ᱪᱮᱫᱟᱜ ᱵᱟᱝ ᱞᱟᱦᱟᱜ ᱠᱟᱱᱟ᱾ ᱠᱚᱱᱵᱷᱮᱱᱥᱚᱱ ᱨᱮᱱᱟᱜ ᱜᱚᱴᱟ ᱠᱟᱛᱷᱟ ᱞᱮᱠᱟᱛᱮ ᱯᱚᱥᱪᱤᱢ ᱵᱟᱝᱞᱟ ᱯᱚᱱᱚᱛ ᱨᱮᱱᱟᱜ ᱦᱩᱱᱟᱹᱨ ᱦᱩᱱᱟᱹᱨ ᱡᱮᱞ ᱠᱚᱨᱮ ᱟᱯᱟᱱ ᱟᱹᱯᱤᱱ ᱫᱟᱲᱮ ᱞᱮᱠᱟᱛᱮ ᱯᱟᱯᱤᱭᱟ ᱢᱟᱱᱰᱤ ᱥᱟᱛᱟᱢ ᱤᱫᱤ ᱠᱟᱛᱮ 17 ᱡᱟᱱᱩᱣᱟᱨᱤ 2022 ᱦᱤᱞᱳᱜ ᱟᱯᱟᱱ ᱟᱹᱯᱤᱱ ᱡᱮᱞᱟ ᱫᱟᱨᱣᱟ ᱨᱮ BDO, SDO ᱠᱚᱴᱷᱮᱱ ᱠᱚᱵᱤ ᱫᱟᱨᱤ ᱢᱟᱱᱟᱣ ᱵᱟᱛᱟᱣ ᱠᱟᱛᱮ ᱢᱟᱨᱛᱮ ᱰᱮᱯᱩᱴᱮᱥᱚᱱ ᱮᱢ ᱨᱮᱱᱟᱜ ᱠᱟᱛᱷᱟ ᱴᱟᱰᱷᱚ ᱜᱚᱴᱟ ᱞᱮᱱ ᱥᱟᱛᱟᱢ ᱞᱮᱠᱟᱛᱮ ᱯᱚᱥᱪᱤᱢ ᱢᱮᱫᱤᱱᱤᱯᱩᱨ ᱡᱮᱞᱟ ᱨᱮᱫᱚ ᱞᱟᱦᱟ ᱨᱮᱜᱮ DM ᱴᱷᱮᱱ ᱰᱮᱯᱩᱴᱮᱥᱚᱱ ᱫᱚᱠᱚ ᱮᱢ ᱞᱮᱫᱟ ᱚᱛᱛᱟᱪᱟᱨᱤᱛᱟ ᱚᱫᱽᱫᱷᱟᱯᱤᱠᱟ ᱯᱟᱯᱤᱭᱟ ᱢᱟᱱᱰᱤ ᱯᱨᱚᱛᱤᱵᱟᱫᱤ ᱳᱭᱠᱚ ᱢᱚᱧᱪᱚ᱾ ᱚᱱᱟ ᱞᱮᱠᱟᱛᱮ 17 ᱡᱟᱱᱩᱣᱟᱨᱤ 2021 ᱦᱤᱞᱳᱜ ᱫᱚ ᱯᱨᱚᱛᱤᱵᱟᱫᱤ ᱳᱭᱠᱚ ᱢᱚᱧᱪᱚ ᱨᱤᱱ ᱢᱟᱬᱛᱮ ᱠᱚ ᱯᱚᱥᱪᱤᱢ ᱢᱮᱫᱤᱱᱤᱯᱩᱨ ᱡᱮᱞᱟ ᱯᱩᱞᱤᱥ ᱥᱩᱯᱟᱨ ᱫᱤᱱᱮᱥ ᱠᱩᱢᱟᱨ ᱴᱷᱮᱱ ᱰᱮᱯᱩᱴᱮᱥᱚᱱ ᱠᱚ ᱮᱢ ᱞᱮᱫᱟ᱾ ᱯᱚᱥᱪᱤᱢ ᱢᱮᱫᱤᱱᱤᱯᱩᱨ ᱡᱮᱞᱟ ᱯᱩᱞᱤᱥ ᱥᱩᱯᱟᱨ ᱴᱷᱮᱱ ᱰᱮᱯᱩᱴᱮᱥᱚᱱ ᱮᱢ ᱛᱟᱭᱚᱢ ᱚᱛᱛᱟᱪᱟᱨᱤᱛᱟ ᱚᱫᱽᱫᱷᱟᱯᱤᱠᱟ ᱯᱟᱯᱤᱭᱟ ᱢᱟᱱᱰᱤ ᱯᱨᱚᱛᱤᱵᱟᱫᱤ ᱳᱭᱠᱚ ᱢᱚᱧᱪᱚ ᱨᱤᱱ ᱢᱟᱬᱛᱮ ᱯᱚᱥᱪᱤᱢ ᱢᱮᱫᱤᱱᱤᱯᱩᱨ ᱡᱮᱞᱟ ᱯᱩᱞᱤᱥ ᱥᱩᱯᱟᱨ ᱫᱤᱱᱮᱥ ᱠᱩᱢᱟᱨ ᱥᱟᱞᱟᱜ ᱪᱮᱫ ᱠᱚᱠᱚ ᱨᱚᱲ ᱞᱮᱫᱟ, ᱚᱱᱟᱜᱮ ᱩᱱᱠᱩ ᱢᱟᱬᱛᱮ ᱠᱚᱣᱟᱜ ᱢᱚᱪᱟ ᱠᱷᱚᱱ ᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱤᱱᱤᱯᱩᱨ ᱡᱮᱞᱟ ᱢᱮᱫᱤᱱᱤᱯᱩᱨ ᱠᱷᱚᱱ ᱥᱟᱹᱜᱩᱱ ᱠᱷᱚᱵᱚᱨᱤᱭᱟᱹ SN ᱢᱟᱹᱡᱷᱤ᱾ কনভেনশনের সিদ্ধান্ত হয়েছিল যে আমরা বিভিন্ন জেলায় জেলা শাসকদের কাছে ডেপুটেশন দেবো। আমরা যেহেতু এখানে জেলা থেকে ডেপুটেশন দিয়েছিলাম, তাই জন্য আমরা সিদ্ধান্ত নিই যে এসপির কাছে আমরা ডেপুটেশন দেবো। তো সেই অনুযায়ী আমরা আজকে এসপির কাছে এসেছিলাম, এসপির কাছে ডেপুটেশন দিলাম এবং বললাম যে একটা এফআইআর হওয়ার পর আজও সেই ব্যাপারটা কেন কার্যকর করা হয়নি। দুই, যে আদিবাসীদের যে আইন রয়েছে, সেই আইনটা কার্যকর করা হচ্ছে না কেন? উনি তখন বললেন, যেহেতু এটা কোর্টে এখতিয়ারভুক্ত হয়েছে, কোর্ট এই ব্যাপারটা যা সিদ্ধান্ত নেবে আমরা সেই মতো পদক্ষেপ নেব। চার্জশিট অলরেডি কী হয়েছে, চার্জশিটটা আগামী এটা হবে, তারপর কোর্ট যা সিদ্ধান্ত নেবে আমরা সেই অনুসারে কাজ করব। কতদিনের মধ্যে পদক্ষেপ হতে পারে? ওনার কথা হলো 15 দিন। যদি পদক্ষেপ নেওয়া হয়, তাহলে আমরা প্রতিবাদী ঐক্যমঞ্চ কী করবে? আমরা প্রতিবাদী ঐক্যমঞ্চ আবার আলোচনায় বসে আমরা পার্টিরা কথাবার্তা বলে দরকার হলে আমরা বিক্ষোভ অবস্থানে তখন। আপনার নাম? আমার নাম শৈলেন্দ্র মাইতি। আপনি কোন সংস্থা থেকে এসেছেন? আমি অ্যাকচুয়ালি 21শে ডাক। আর এই মুহূর্তে মানে প্রতিবাদী ঐক্যমঞ্চে আপনি রয়েছেন? আমি অন্যতম আহ্বায়ক, যে কজন আহ্বায়ক তার মধ্যে আমি। ᱠᱮᱫᱟ᱾ ᱛᱮᱦᱮᱧ ᱟᱯᱮ ᱱᱚᱰᱮ ᱪᱮᱫ ᱠᱷᱟᱹᱛᱤᱨ ᱯᱮ ᱦᱮᱡ ᱞᱮᱱᱟ ᱮᱥᱯᱤ ᱴᱷᱮᱱ ᱫᱚ? ᱛᱮᱦᱮᱧ ᱯᱚᱥᱪᱤᱢ ᱢᱮᱫᱽᱱᱤᱯᱩᱨ ᱮᱥᱯᱤ ᱴᱷᱮᱱ ᱟᱞᱮ ᱞᱮ ᱦᱮᱡ ᱞᱮᱱᱟ ᱯᱨᱚᱛᱤᱵᱟᱫᱤ ঐক্য ᱢᱚᱧᱪᱚ ᱯᱟᱦᱴᱟ ᱠᱷᱚᱱ᱾ ᱵᱤᱥᱚᱭ ᱫᱚ ᱛᱟᱦᱮᱸ ᱠᱟᱱᱟ, ᱥᱮ ᱵᱤᱥᱚᱭ ᱫᱚ ᱦᱩᱭᱮᱱᱟ, ᱥᱚᱵᱚᱝ ᱠᱚᱞᱮᱡᱽ ᱨᱤᱱᱤᱡ ᱚᱫᱽᱫᱷᱟᱯᱤᱠᱟ ᱢᱟᱱᱚᱱᱤᱭᱟ ᱯᱟᱯᱤᱭᱟ ᱢᱟᱱᱰᱤ ᱤᱫᱤ ᱠᱟᱛᱮᱫ ᱜᱮ᱾ ᱯᱟᱯᱤᱭᱟ ᱢᱟᱱᱰᱤ ᱪᱟᱞᱟᱣᱮᱱ 19/10/2021 ᱨᱮ ᱯᱳᱣᱟ ᱮᱠᱴ ᱞᱮᱠᱟᱛᱮ ᱥᱚᱵᱚᱝ ᱛᱷᱟᱱᱟ ᱨᱮ ᱠᱮᱥ ᱠᱟᱛᱮᱫ ᱦᱚᱸ ᱱᱮ ᱦᱟᱹᱵᱤᱡ ᱩᱱᱠᱤᱱ ᱚᱫᱽᱫᱷᱚᱠᱠᱷᱚ ᱮᱵᱚᱝ ᱚᱫᱽᱫᱷᱟᱯᱚᱠ ᱵᱟᱹᱠᱤᱱ ᱮᱨᱮᱥᱴ ᱟᱠᱟᱱᱟ᱾ ᱚᱱᱟ ᱠᱷᱟᱹᱛᱤᱨ ᱜᱮ ᱛᱮᱦᱮᱧ ᱮᱥᱯᱤ ᱴᱷᱮᱱ ᱟᱞᱮ ᱞᱮ ᱦᱮᱡ ᱞᱮᱱᱟ᱾ ᱟᱞᱮ ᱯᱨᱚᱛᱤᱱᱤᱫᱷᱤ ᱞᱮᱠᱟᱛᱮ ᱢᱚᱬᱮ ᱦᱚᱲ ᱞᱮ ᱵᱚᱞᱚ ᱞᱮᱱᱟ᱾ ᱟᱪᱪᱷᱟ, ᱱᱚᱣᱟ ᱯᱨᱚᱛᱤᱱᱤᱫᱷᱤ ᱨᱮ ᱚᱠᱚᱭ ᱚᱠᱚᱭ ᱯᱮ ᱛᱟᱦᱮᱸ ᱞᱮᱱᱟ? ᱦᱮᱸ, ᱟᱞᱮ ᱞᱮ ᱛᱟᱦᱮᱸ ᱠᱟᱱᱟ ᱤᱧ ᱢᱚᱱᱩ ᱦᱟᱸᱥᱫᱟ, ᱨᱚᱵᱤᱱᱫᱨᱚᱱᱟᱛᱷ ᱥᱚᱨᱮᱱ, ᱛᱤᱱ ᱥᱚᱨᱮᱱ, ᱥᱚᱨᱮᱱᱫᱨᱚᱱᱟᱛᱷ ᱢᱟᱭᱛᱤ ᱟᱨ ᱟᱨ ᱵᱟᱱᱤᱠᱟᱱᱛᱚ ᱢᱟᱞᱤᱠ᱾ ᱟᱪᱪᱷᱟ, ᱛᱮᱦᱮᱧ ᱛᱟᱦᱚᱞᱮ ᱮᱥᱯᱤ ᱴᱷᱮᱱ ᱜᱟᱞᱢᱟᱨᱟᱣ ᱠᱟᱛᱮ ᱟᱯᱮ ᱰᱮᱯᱩᱴᱮᱥᱚᱱ ᱮᱢ ᱠᱟᱛᱮ ᱪᱮᱫ ᱯᱮ ᱵᱩᱡᱷᱟᱹᱣ ᱠᱮᱫᱟ? ᱱᱚᱣᱟ ᱠᱟᱹᱢᱤ ᱦᱩᱭᱩᱜᱼᱟ ᱛᱟᱭᱚᱢ ᱫᱟᱨᱟᱢ? ᱡᱟᱦᱟᱸ ᱯᱳᱣᱟ ᱮᱠᱴ ᱤᱫᱤ ᱠᱟᱛᱮ ᱟᱞᱮ ᱮᱥᱯᱤ ᱥᱟᱶ ᱡᱟᱦᱟᱸ ᱞᱮ ᱨᱚᱯᱚᱲ ᱮᱱᱟ, ᱮᱥᱯᱤ ᱡᱟᱦᱟᱸᱴᱟᱜ ᱢᱤᱫᱴᱮᱱ ᱟᱥᱥᱟᱥ ᱮ ᱮᱢ ᱠᱮᱫᱟ, ᱱᱚᱣᱟ ᱟᱥᱥᱟᱥ ᱞᱟᱹᱭ ᱦᱚᱸ ᱵᱚᱨᱚᱝ ᱵᱷᱩᱞᱚᱜᱼᱟ᱾ ᱩᱱᱤ ᱢᱮᱱᱫᱟ ᱯᱳᱣᱟ ᱮᱠᱴ ᱫᱚ ᱢᱤᱫᱴᱮᱱ ᱱᱚᱝᱠᱟᱱ ᱮᱠᱴ ᱠᱟᱱᱟ ᱡᱟᱦᱟᱸ ᱱᱟᱠᱤ ᱥᱟᱹᱨᱤ ᱥᱟᱹᱨᱤ ᱜᱮ ᱱᱚᱰᱮ ᱫᱚ ᱮᱵᱷᱤᱰᱮᱱᱥ ᱨᱮᱱᱟᱜ ᱞᱟᱹᱠᱛᱤ ᱫᱚ ᱵᱟᱹᱱᱩᱜᱼᱟ, ᱠᱤᱱᱛᱩ ᱱᱚᱰᱮ ᱡᱩᱫᱤ ᱠᱳᱱᱳ ᱟᱥᱟᱢᱤ ᱡᱟᱦᱟᱸ ᱩᱯᱚᱡᱩᱠᱛᱚ ᱟᱭᱟᱜ ᱠᱟᱛᱷᱟ ᱠᱳᱨᱴ ᱨᱮ ᱡᱩᱫᱤ ᱟᱡ ᱡᱳᱜᱟᱡᱳᱜᱮ ᱫᱚᱦᱚᱭᱟ ᱥᱮ ᱯᱩᱞᱤᱥ ᱥᱚᱸᱜᱮ ᱡᱳᱜᱟᱡᱳᱜᱮ ᱫᱚᱦᱚᱭᱟ, ᱛᱟᱦᱚᱞᱮ ᱠᱷᱟᱱ ᱠᱤᱱᱛᱩ ᱵᱟᱭ ᱮᱨᱮᱥᱴ ᱫᱟᱲᱮᱭᱟᱭᱟ᱾ ᱟᱫᱚ ᱩᱱᱨᱮ ᱟᱞᱮ ᱞᱮ ᱢᱮᱱ ᱠᱮᱫᱟ ᱡᱮ ᱛᱟᱦᱚᱞᱮ ᱱᱚᱣᱟ ᱟᱹᱭᱤᱱ ᱫᱚ ᱪᱮᱫ ᱞᱮᱠᱟ ᱦᱩᱭ ᱟᱠᱟᱱᱟ ᱥᱮ ᱪᱮᱫ ᱟᱹᱭᱤᱱ ᱠᱟᱱᱟ ᱱᱚᱣᱟ ᱫᱚ? ᱟᱫᱚᱭ ᱢᱮᱱᱫᱟ ᱱᱚᱜᱼᱚ ᱱᱚᱰᱮ ᱜᱮ ᱢᱤᱫᱴᱮᱱ ᱠᱨᱤᱴᱤᱠᱮᱞ ᱫᱚ ᱦᱮᱡ ᱟᱠᱟᱱᱟ᱾ ᱚᱠᱚᱭ ᱮᱠᱫᱚᱢ ᱟᱥᱟᱢᱤ ᱟᱡ ᱡᱳᱜᱟᱡᱳᱜᱮ ᱫᱚᱦᱚᱭᱟ ᱯᱤᱮᱥ ᱥᱟᱶ, ᱛᱟᱦᱚᱞᱮ ᱠᱷᱟᱱ ᱠᱤᱱᱛᱩ ᱩᱱᱤ ᱥᱟᱶ ᱫᱚ ᱵᱟᱭ ᱮᱨᱮᱥᱴ ᱫᱟᱲᱮᱭᱟᱭᱟ᱾ ᱠᱤᱱᱛᱩ ᱚᱠᱚᱭ ᱵᱟᱭ ᱡᱳᱜᱟᱡᱳᱜᱟ, ᱛᱟᱦᱚᱞᱮ ᱠᱤᱱᱛᱩ ᱩᱱᱤ ᱫᱚᱠᱚ ᱮᱨᱮᱥᱴ ᱮᱭᱟ᱾ ᱟᱨᱮ ᱢᱮᱢᱮᱱ ᱠᱟᱱᱟ ᱡᱮ ᱟᱯᱮ ᱯᱮ ᱦᱮᱡ ᱟᱠᱟᱱᱟ, ᱠᱷᱩᱵ ᱱᱟᱯᱟᱭ ᱠᱟᱛᱷᱟ ᱜᱮ᱾ ᱟᱞᱮ ᱢᱤᱫ ᱦᱟᱯᱛᱟ ᱢᱩᱫᱽ ᱨᱮᱜᱮ ᱪᱟᱨᱡᱽᱥᱤᱴ ᱞᱮ ᱯᱞᱮᱥ ᱮᱫᱟ ᱮᱵᱚᱝ ᱟᱞᱮ ᱚᱱᱟ ᱠᱳᱨᱴ ᱞᱮ ᱯᱞᱮᱥ ᱮᱫᱟ᱾ ᱠᱳᱨᱴ ᱮᱵᱟᱨᱮ ᱪᱮᱫ ᱮ ᱪᱤᱠᱟᱹᱭᱟ ᱵᱟᱭ ᱪᱤᱠᱟᱹᱭᱟ, ᱚᱱᱟ ᱫᱚ ᱠᱳᱨᱴ ᱨᱮᱱᱟᱜ ᱵᱮᱯᱟᱨ ᱠᱟᱱᱟ᱾ ᱢᱚᱱᱮ ᱠᱟᱜ ᱢᱮ ᱡᱩᱫᱤ ᱢᱤᱫ ᱦᱟᱯᱛᱟ ᱥᱮ 7 ᱫᱤᱱ ᱵᱷᱤᱛᱤᱨ ᱨᱮ ᱡᱩᱫᱤ ᱩᱱᱤ ᱵᱟᱭ ᱮᱨᱮᱥᱴᱚᱜᱼᱟ, ᱛᱟᱦᱚᱞᱮ ᱤᱱᱟᱹ ᱯᱚᱨ ᱟᱯᱮ ᱪᱮᱫ ᱯᱮ ᱪᱤᱠᱟᱹᱭᱟ? ᱦᱮᱸ, ᱟᱨᱚ ᱫᱚᱦᱲᱟ ᱞᱮ ᱧᱮᱯᱮᱞᱟ᱾ ᱫᱚᱦᱲᱟ ᱞᱮ ᱧᱮᱯᱮᱞᱟ ᱡᱮ ᱡᱮᱦᱮᱛᱩ ᱟᱢᱮᱢ ᱢᱮᱱ ᱠᱮᱫᱟ ᱡᱮ ᱢᱤᱫ ᱦᱟᱯᱛᱟ ᱢᱩᱫᱽ ᱨᱮᱜᱮ ᱟᱞᱮ ᱮᱠᱥᱮᱱ ᱫᱟᱞᱮ ᱥᱮ ᱪᱟᱨᱡᱽᱥᱤᱴ ᱞᱮ ᱯᱞᱮᱥ ᱮᱫᱟ, ᱦᱮᱸ, ᱡᱩᱫᱤ ᱵᱟᱭ ᱯᱞᱮᱥ ᱟᱠᱟᱫᱟ, ᱟᱞᱮ ᱟᱨ ᱯᱷᱟᱨᱫᱟᱨ ᱞᱮ ᱦᱤᱡᱩᱜᱼᱟ ᱟᱨ ᱢᱤᱫ ᱫᱷᱟᱣ᱾ ᱚᱱᱟ ᱛᱟᱭᱚᱢ ᱫᱚ ᱟᱫᱚ ᱮᱠᱫᱚᱢ ᱚᱵᱚᱥᱛᱷᱟᱱ ᱞᱮ ᱫᱩᱲᱩᱵᱼᱟ᱾ ᱜᱚᱢᱠᱮ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱢᱚᱱᱩ ᱦᱟᱸᱥᱫᱟ᱾ ᱟᱢ ᱫᱚ ᱯᱨᱚᱛᱤᱵᱟᱫᱤ ᱯᱟᱯᱤᱭᱟ ᱢᱟᱱᱰᱤ? ᱛᱮᱦᱮᱧ ᱫᱚ 26 ᱡᱟᱱᱩᱣᱟᱨᱤ 2022᱾ ᱱᱤᱭᱟᱹ ᱫᱚ 73 ᱟᱱᱟᱜ ᱯᱨᱚᱡᱟᱛᱚᱱᱛᱨᱚ ᱫᱤᱵᱚᱥ ᱥᱮ ᱥᱟᱱᱛᱟᱲᱤ ᱛᱮᱫᱚ ᱫᱤᱥᱩᱣᱟᱨᱤ ᱢᱟᱦᱟ᱾ ᱵᱷᱟᱨᱚᱛ ᱫᱤᱥᱚᱢ ᱨᱮ ᱜᱚᱴᱟ ᱜᱮ ᱛᱮᱦᱮᱧ ᱫᱚ ᱫᱤᱥᱩᱣᱟᱨᱤ ᱢᱟᱦᱟ ᱫᱚ ᱟᱹᱰᱤ ᱡᱚᱛᱷᱟᱛ ᱢᱟᱹᱱ ᱥᱟᱞᱟᱜ ᱠᱚ ᱢᱟᱱᱟᱣ ᱵᱟᱛᱟᱣ ᱠᱮᱫᱼᱟ᱾ ᱚᱱᱠᱟ ᱜᱮ ᱯᱚᱥᱪᱤᱢ ᱢᱮᱫᱽᱱᱤᱯᱩᱨ ᱡᱮᱞᱟ ᱪᱚᱱᱫᱨᱚᱠᱳᱱᱟ ᱨᱳᱰ ᱨᱮ ᱢᱮᱱᱟᱜ ᱨᱮᱧᱡᱽ ᱚᱯᱷᱤᱥ ᱨᱮ 73 ᱟᱱᱟᱜ ᱫᱤᱥᱩᱣᱟᱨᱤ ᱢᱟᱦᱟ ᱢᱟᱱᱟᱣ ᱵᱟᱛᱟᱣ ᱞᱮᱥᱟᱲᱦᱮᱫ ᱛᱮ ᱡᱟᱹᱛᱤᱭᱟᱹᱨᱤ ᱪᱤᱨ ᱦᱤᱵᱤᱲ ᱚᱠᱛᱚ ᱮᱢ ᱮᱱ ᱥᱞᱳᱜᱟᱱ ᱟᱲᱟᱝ ᱨᱮ ᱟᱸᱡᱚᱢ ᱮᱱᱟ ᱥᱟᱱᱛᱟᱲ ᱦᱩᱞ ᱨᱤᱱ ᱵᱤᱨ ᱵᱟᱱᱴᱟ ᱦᱩᱞᱜᱟᱹᱨᱤᱭᱟᱹ ᱛᱤᱞᱠᱟᱹ ᱢᱟᱹᱡᱷᱤ, ᱥᱤᱫᱩ ᱠᱟᱹᱱᱩ ᱛᱟᱠᱚᱣᱟᱜ ᱧᱩᱢ ᱦᱟᱞᱟᱝ ᱧᱩᱛᱩᱢ᱾ ᱚᱱᱟ ᱫᱚ ᱱᱚᱜᱼᱚᱭ ᱱᱚᱝᱠᱟ, ᱥᱤᱫᱩ ᱠᱟᱹᱱᱩ ᱠᱤ ᱡᱚᱭ, ᱛᱤᱞᱠᱟᱹ ᱢᱟᱹᱡᱷᱤ ᱠᱤ ᱡᱚᱭ᱾ ᱯᱚᱥᱪᱤᱢ ᱢᱮᱫᱽᱱᱤᱯᱩᱨ ᱡᱮᱞᱟ ᱪᱚᱱᱫᱨᱚᱠᱳᱱᱟ ᱨᱳᱰ ᱠᱷᱚᱱ ᱥᱟᱹᱜᱩᱱ ᱠᱷᱚᱵᱚᱨᱤᱭᱟᱹ᱾ ᱵᱚᱱᱫᱮ ᱦᱟᱡᱨᱟ ᱠᱤ, ᱥᱤᱫᱷᱩ ᱠᱟᱹᱱᱦᱩ ᱠᱤ, ᱛᱤᱞᱠᱟᱹ ᱢᱟᱹᱡᱷᱤ ᱠᱤ, ᱢᱚᱦᱟᱛᱢᱟ ᱜᱟᱱᱫᱷᱤ ᱠᱤ, ᱥᱟᱫᱷᱤᱱᱚᱛᱟ ᱫᱤᱵᱚᱥ ᱠᱤ, ᱯᱨᱚᱡᱟᱛᱚᱱᱛᱨᱚ ᱫᱤᱵᱚᱥ ᱠᱤ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱥᱩᱵᱷᱟᱥ ᱵᱳᱥ ᱠᱤ ᱡᱚᱭ᱾ ᱠᱷᱩᱫᱤᱨᱟᱢ ᱵᱚᱥᱩ ᱠᱤ ᱡᱚᱭ᱾ ᱢᱟᱛᱚᱝᱜᱤᱱᱤ ᱦᱟᱡᱨᱟ ᱠᱤ ᱡᱚᱭ᱾ ᱥᱤᱫᱷᱩ ᱠᱟᱹᱱᱦᱩ ᱠᱤ ᱡᱚᱭ᱾ ᱛᱤᱞᱠᱟᱹ ᱢᱟᱹᱡᱷᱤ ᱠᱤ ᱡᱚᱭ᱾ ᱢᱚᱦᱟᱛᱢᱟ ᱜᱟᱱᱫᱷᱤ ᱠᱤ ᱡᱚᱭ᱾ ᱥᱟᱫᱷᱤᱱᱚᱛᱟ ᱫᱤᱵᱚᱥ ᱠᱤ ᱡᱚᱭ᱾ ᱯᱨᱚᱡᱟᱛᱚᱱᱛᱨᱚ ᱫᱤᱵᱚᱥ ᱠᱤ ᱡᱚᱭ᱾ ᱡᱟᱦᱟᱸ ᱨᱮᱜᱮ ᱦᱚᱲ ᱦᱚᱯᱚᱱ, ᱚᱸᱰᱮ ᱜᱮ ᱱᱟᱱᱟ ᱦᱩᱱᱟᱹᱨ ᱮᱴᱠᱮᱴᱚᱬᱮ ᱟᱨ ᱟᱱᱟᱴ᱾ ᱦᱚᱲ ᱢᱮᱱᱛᱮ ᱦᱚᱲ ᱵᱟᱝᱠᱚ ᱞᱮᱠᱷᱟ ᱵᱚᱱᱟ᱾ ᱮᱠᱮᱱ ᱵᱷᱳᱴ ᱢᱟᱲᱟᱝ ᱜᱮ ᱯᱷᱩᱨᱜᱟᱹᱞ ᱵᱷᱟᱨᱚᱛ ᱨᱮᱱ ᱦᱚᱲ ᱠᱚ ᱞᱮᱠᱷᱟ ᱵᱚᱱᱟ, ᱵᱟᱝᱠᱷᱟᱱ ᱞᱩᱴᱩᱡ ᱡᱚᱝ ᱞᱟᱹᱜᱤᱫ ᱪᱮᱠᱟᱛᱮ ᱪᱮᱭᱟᱨᱮ ᱦᱟᱢᱮᱴᱟ? ᱡᱚᱱᱚᱯᱨᱚᱛᱤᱱᱤᱫᱷᱤ ᱠᱟᱱᱟ ᱠᱚ ᱢᱮᱱᱛᱮ ᱦᱤᱲᱤᱧ ᱥᱟᱦᱟ ᱠᱚᱜᱼᱟ ᱠᱚ᱾ ᱚᱠᱟ ᱞᱮᱠᱟᱨᱮ ᱟᱯᱱᱟᱨ ᱯᱚᱠᱮᱴ ᱢᱩᱨᱟᱹᱭ ᱯᱮᱨᱮᱡᱚᱜᱼᱟ, ᱚᱱᱟᱜᱮ ᱥᱤᱧ ᱧᱤᱫᱟᱹ ᱠᱚ ᱦᱩᱫᱤᱥ ᱡᱚᱝᱟ᱾ ᱱᱚᱝᱠᱟ ᱜᱮ ᱢᱤᱫ ᱪᱤᱛᱟᱹᱨ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱮᱛᱚᱱᱰᱤ ᱵᱞᱚᱠ ᱨᱮᱱᱟᱜ ᱜᱚᱛ ᱫᱮᱣᱲᱤᱭᱟ ᱯᱚᱧᱪᱟᱭᱮᱛ 9 ᱱᱚᱝ ᱣᱟᱨᱰ ᱵᱷᱟᱱᱯᱩᱨ ᱟᱛᱳ ᱟᱨ 4 ᱱᱚᱝ ᱣᱟᱨᱰ ᱨᱮᱱᱴᱟ ᱥᱟᱦᱤ ᱥᱟᱝᱜᱟᱵᱷᱟᱝᱜᱟ ᱟᱨ ᱵᱷᱟᱞᱩᱵᱟᱥᱟ ᱟᱛᱳ ᱨᱮᱱ ᱦᱚᱲ ᱠᱚ ᱴᱷᱟᱲ ᱜᱚᱴᱟ ᱟᱠᱟᱫᱟ ᱫᱟᱨᱟᱭ ᱠᱟᱱ ᱵᱷᱳᱴ ᱵᱟᱝ ᱠᱚ ᱮᱢᱟ᱾ ᱛᱤ ᱪᱩᱠ ᱠᱷᱚᱱ ᱪᱚᱝ ᱪᱟᱞᱟᱣ ᱦᱤᱡᱩᱜ ᱦᱚᱨ ᱵᱟᱝ ᱫᱚ PCC ᱦᱩᱭ ᱟᱠᱟᱱ ᱟᱨ ᱵᱟᱝ ᱫᱚ ᱯᱤᱪ ᱰᱟᱦᱟᱨ ᱜᱮ ᱦᱩᱭ ᱟᱠᱟᱱ᱾ ᱚᱠᱟ ᱚᱠᱟ ᱥᱮᱨᱢᱟ ᱦᱟᱥᱟ ᱠᱚ ᱜᱤᱰᱤᱭᱟ, ᱢᱮᱱᱠᱷᱟᱱ ᱪᱟᱞᱟᱣᱮᱱ ᱥᱮᱨᱢᱟ ᱠᱷᱚᱱ ᱪᱮᱫ ᱠᱟᱹᱢᱤ ᱜᱮ ᱵᱟᱝ ᱦᱩᱭᱩᱜ ᱠᱟᱱᱟ᱾ ᱠᱟᱹᱢᱤ ᱦᱩᱭᱩᱜ ᱞᱟᱹᱜᱤᱫ ᱠᱟᱹᱣᱰᱤ ᱢᱟ ᱦᱤᱡᱩᱜ ᱠᱟᱱ ᱜᱮ, ᱢᱮᱱᱠᱷᱟᱱ ᱚᱠᱟ ᱨᱮ ᱪᱚᱝ ᱟᱫᱚᱜ ᱠᱟᱱ ᱠᱟᱹᱢᱤ ᱵᱟᱝ ᱧᱮᱞᱚᱜᱚᱜ ᱠᱟᱱᱟ᱾ ᱱᱮᱛᱟᱨ ᱜᱮ ᱠᱟᱜᱚᱡᱽ ᱠᱚᱞᱚᱢ ᱟᱨ ᱯᱚᱠᱮᱴ ᱨᱮᱜᱮ ᱠᱟᱹᱢᱤ ᱦᱩᱭᱩᱜ ᱠᱟᱱᱟ᱾ ᱱᱚᱣᱟ ᱠᱟᱛᱷᱟ ᱡᱚᱛᱚ ᱦᱚᱲ ᱠᱚ ᱵᱩᱡᱷᱟᱹᱣ ᱛᱤᱭᱟᱹᱜ ᱟᱠᱟᱫᱟ᱾ ᱱᱚᱣᱟ ᱤᱫᱤ ᱠᱟᱛᱮ ᱡᱮᱞᱟ ᱯᱟᱲᱟ ᱟᱨ PD ᱴᱷᱮᱱ ᱞᱟᱹᱞᱤᱥ ᱞᱮᱫᱼᱟ ᱠᱚ BDO᱾ Panchayat ᱠᱚᱨᱮ ᱞᱟᱹᱞᱤᱥ ᱠᱟᱛᱮ ᱨᱮᱦᱚᱸ ᱨᱟᱡᱽ ᱟᱹᱨᱤᱭᱟᱜ ᱪᱮᱫ ᱟᱹᱲᱤᱥ ᱪᱚᱝ ᱢᱮᱱᱟᱜ ᱠᱷᱟᱹᱛᱤᱨ ᱵᱟᱝ ᱠᱚ ᱦᱩᱭ ᱦᱚᱪᱚᱣᱟᱜ ᱠᱟᱱᱟ᱾ ᱢᱮᱫ ᱞᱟᱡᱟᱣ ᱫᱟᱯᱟᱞ ᱞᱮᱠᱟ ᱛᱷᱚᱲᱟ ᱜᱟᱱ ᱠᱟᱹᱢᱤ ᱦᱩᱭᱩᱜ ᱠᱟᱱ ᱠᱷᱟᱱ ᱜᱮ ᱨᱟᱡᱽ ᱟᱹᱨᱤ ᱨᱮᱱ ᱠᱚ ᱛᱷᱩᱠᱩᱢᱚᱜ ᱠᱟᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ରାଜନୈତିକ ଭୋଟ ନାହିଁ। ଭୋଟ ନାହିଁ, ଭୋଟ ନାହିଁ। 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 ଆମର ଦାବି ପୂରଣ ହଉ। ପୂରଣ ହଉ, ପୂରଣ ହଉ। ଆମର ଦାବି ପୂରଣ ହଉ। ପୂରଣ ହଉ, ପୂରଣ ହଉ। ରାସ୍ତା ନାହିଁ ତ ଭୋଟ ନାହିଁ। ଭୋଟ ନାହିଁ, ଭୋଟ ନାହିଁ। ପାଣି ନାହିଁ ତ ଭୋଟ ନାହିଁ। ଭୋଟ ନାହିଁ, ଭୋଟ ନାହିଁ। ପାଣି ନାହିଁ ତ ଭୋଟ ନାହିଁ। ଭୋଟ ନାହିଁ, ଭୋଟ ନାହିଁ। ᱟᱹᱵᱤᱱᱟᱜ ᱩᱯᱨᱩᱢ? ᱨᱚᱡᱚᱱᱤ ᱴᱩᱰᱩ᱾ ᱟᱪᱪᱷᱟ, ᱛᱮᱦᱮᱧ ᱟᱯᱮ ᱟᱹᱛᱩ ᱦᱚᱲ ᱡᱟᱠ ᱡᱷᱚᱛᱚ ᱯᱮ ᱡᱟᱣᱨᱟ ᱟᱠᱟᱱᱟ ᱟᱨ ᱢᱤᱫᱴᱟᱝ ᱱᱚᱣᱟ ᱢᱤᱫᱩᱱ ᱯᱮ ᱠᱚᱨᱟᱣ ᱠᱮᱜᱼᱟ ᱡᱮ ᱵᱷᱳᱴ ᱵᱟᱯᱮ ᱮᱢᱟ ᱢᱮᱱᱛᱮ ᱱᱚᱣᱟ ᱫᱟᱨᱟᱭ ᱠᱟᱱ ᱯᱚᱧᱪᱟᱭᱮᱛ ᱤᱞᱮᱠᱥᱚᱱ᱾ ᱛᱚ ᱪᱮᱫᱟᱜ ᱱᱚᱣᱟ ᱱᱩᱱ ᱢᱟᱨᱟᱝ ᱱᱤᱥᱯᱚᱛᱤ ᱯᱮ ᱦᱟᱛᱟᱣ ᱠᱮᱜᱼᱟ ᱯᱮ? ᱦᱚᱨ ᱟᱹᱰᱤᱜᱟᱱ ᱚᱥᱩᱵᱤᱫᱷᱟ ᱟᱠᱟᱱ ᱛᱟᱞᱮᱭᱟ, ᱞᱚᱥᱚᱫᱚᱜ ᱠᱟᱱ ᱛᱟᱞᱮᱭᱟ, ᱵᱟᱞᱮ ᱦᱮᱡ ᱥᱮᱱ ᱫᱟᱲᱮᱭᱟᱜ ᱠᱟᱱᱟ, ᱛᱟᱲᱟᱢ ᱛᱮᱦᱚᱸ ᱵᱟᱞᱮ ᱦᱮᱡ ᱥᱮᱱ ᱫᱟᱲᱮᱭᱟᱜ ᱠᱟᱱᱟ ᱥᱮ ᱜᱟᱹᱰᱤ ᱢᱚᱴᱚᱨ ᱛᱮᱦᱚᱸ ᱵᱟᱞᱮ ᱦᱮᱡ ᱥᱮᱱ ᱫᱟᱲᱮᱭᱟᱜ ᱠᱟᱱᱟ, ᱟᱨ ᱟᱢᱵᱩᱞᱮᱱᱥ ᱠᱚᱦᱚᱸ ᱵᱟᱝ ᱦᱮᱡ ᱫᱟᱲᱮᱭᱟᱜ ᱠᱟᱱᱟ᱾ ᱪᱤᱠᱟᱹᱛᱮᱞᱮ, ᱛᱟᱞᱟ ᱧᱤᱫᱟᱹ ᱟᱫᱷᱟ ᱧᱤᱫᱟᱹ ᱞᱮ ᱨᱩᱣᱟᱹ ᱦᱟᱹᱥᱩᱜᱼᱟ, ᱠᱩᱲᱤ ᱦᱚᱯᱚᱱ ᱦᱚᱸ ᱠᱚᱲᱟ ᱦᱚᱯᱚᱱ ᱦᱚᱸ, ᱪᱤᱠᱟᱹᱛᱮᱞᱮ ᱪᱟᱞᱟᱜᱼᱟ ᱰᱟᱠᱛᱚᱨ ᱠᱷᱟᱱᱟ, ᱪᱤᱠᱟᱹᱛᱮᱞᱮ ᱪᱟᱞᱟᱜᱼᱟ? ᱟᱪᱪᱷᱟ, ᱱᱚᱣᱟ ᱦᱚᱨ ᱫᱚ ᱡᱟᱣ ᱠᱷᱚᱱ ᱜᱮ ᱱᱚᱝᱠᱟ ᱠᱷᱟᱨᱟᱯᱟ ᱥᱮ ᱱᱮᱛᱟᱨ ᱱᱮᱛᱟᱨ ᱜᱮ ᱠᱷᱟᱨᱟᱯ ᱟᱠᱟᱱᱟ? ᱵᱟᱝᱟ, 30 ᱵᱚᱪᱷᱚᱨ ᱜᱟᱱ ᱦᱩᱭᱮᱱᱟ ᱱᱚᱝᱠᱟ ᱜᱮ ᱠᱷᱟᱨᱟᱯᱚᱜ ᱠᱟᱱᱟ, ᱵᱟᱨᱚᱢᱵᱟᱨ ᱠᱷᱟᱨᱟᱯᱚᱜ ᱠᱟᱱᱟ᱾ ᱟᱪᱪᱷᱟ, ᱱᱚᱣᱟ ᱠᱚ ᱤᱫᱤ ᱠᱟᱛᱮ ᱥᱚᱨᱠᱟᱨ ᱠᱚ ᱚᱠᱚᱭ ᱠᱚᱯᱮ ᱞᱟᱹᱭ ᱵᱟᱲᱟ ᱟᱫ ᱠᱚ ᱛᱟᱦᱮᱸᱫ ᱥᱮ ᱵᱟᱝᱟ? ᱞᱟᱹᱭ ᱟᱠᱟᱫ ᱠᱚᱣᱟᱞᱮ᱾ ᱮᱱ ᱨᱮᱦᱚᱸ ᱪᱮᱫ ᱚᱠᱚᱭ ᱦᱚᱸ ᱵᱟᱠᱚ ᱟᱸᱡᱚᱢᱮᱫ? ᱯᱚᱫᱚᱠᱷᱮᱯ ᱚᱠᱚᱭ ᱦᱚᱸ ᱵᱟᱠᱚ ᱦᱟᱛᱟᱣ ᱟᱠᱟᱫᱼᱟ᱾ ᱚᱱᱟ ᱩᱯᱨᱩᱢ ᱪᱮᱫ? ᱩᱯᱨᱩᱢ ᱫᱚ ᱟᱹᱞᱤᱧ ᱫᱚ ᱢᱟᱭᱥᱟ ᱦᱟᱸᱥᱫᱟᱜ ᱠᱟᱱᱟᱞᱤᱧ, ᱵᱷᱟᱜᱽᱯᱩᱨ ᱴᱚᱞᱟ ᱨᱮᱱ ᱦᱚᱲ ᱠᱟᱱᱟᱞᱤᱧ ᱟᱹᱞᱤᱧ ᱫᱚ᱾ ᱟᱹᱞᱤᱧ ᱪᱮᱫᱟᱜ ᱞᱤᱧ ᱱᱚᱣᱟ ᱞᱤᱧ ᱜᱷᱮᱨᱟᱣ ᱟᱠᱟᱫ ᱞᱤᱧ, ᱚᱱᱟ ᱫᱚ ᱟᱹᱞᱤᱧ ᱞᱤᱧ ᱵᱟᱲᱟᱭ ᱟᱠᱟᱫ ᱞᱤᱧ᱾ ᱟᱪᱪᱷᱟ ᱜᱚᱢᱠᱮ, ᱛᱮᱦᱮᱧ ᱱᱚᱣᱟ ᱡᱮ ᱟᱯᱮ ᱛᱮᱦᱮᱧ ᱵᱷᱳᱴ ᱵᱟᱯᱮ ᱮᱢ ᱨᱮᱱᱟᱜ ᱢᱤᱫᱴᱟᱝ ᱟᱹᱛᱩ ᱦᱚᱲ ᱡᱷᱚᱛᱚ ᱴᱷᱟᱹᱣᱠᱟᱹ ᱠᱟᱛᱮ ᱯᱮ ᱴᱷᱤᱠᱟᱹ ᱵᱩᱴᱟᱹ ᱠᱮᱜᱼᱟ, ᱛᱚ ᱪᱮᱫᱟᱜ ᱛᱮᱦᱮᱧ ᱟᱯᱮ ᱱᱚᱝᱠᱟ ᱯᱮ ᱮᱫᱽᱨᱚ ᱟᱹᱲᱤᱥᱮᱱᱟ ᱡᱮ ᱵᱷᱳᱴ ᱵᱟᱯᱮ ᱮᱢᱟ ᱢᱮᱱᱛᱮ? ᱪᱮᱫᱟᱜ ᱞᱮ ᱮᱫᱽᱨᱮ ᱮᱥᱮ ᱠᱟᱱᱟ? ᱱᱚᱜᱼᱚᱭ ᱡᱮ ᱦᱚᱨ ᱯᱮ ᱧᱮᱞᱮᱫ ᱛᱟᱞᱮᱭᱟ, ᱪᱮᱫ ᱞᱮᱠᱟ ᱦᱩᱭ ᱟᱠᱟᱱ ᱛᱟᱞᱮᱭᱟ᱾ ᱢᱤᱫᱴᱤᱡ ᱧᱤᱫᱟᱹ ᱩᱫᱷᱟᱨᱮ ᱢᱤᱫ ᱦᱚᱲᱮ ᱨᱩᱣᱟᱹᱜᱼᱟᱭ, ᱦᱟᱹᱥᱩᱜᱼᱟᱭ, ᱢᱤᱫᱴᱤᱡ ᱜᱟᱹᱰᱤ ᱵᱟᱝ ᱦᱮᱡ ᱫᱟᱲᱮᱭᱟᱜ ᱠᱟᱱᱟ, ᱥᱮ ᱥᱟᱭᱠᱮᱞ ᱢᱤᱫ ᱦᱚᱲ ᱵᱟᱭ ᱯᱟᱨᱚᱢ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱛᱮᱜᱮ ᱟᱞᱮ ᱫᱚᱞᱮ ᱟᱹᱲᱤᱥ ᱟᱠᱟᱱᱟᱞᱮ᱾ ᱟᱨ ᱵᱷᱳᱴ ᱫᱚ ᱵᱟᱞᱮ ᱮᱢᱟ᱾ ᱱᱚᱣᱟ ᱥᱚᱲᱚᱠ ᱡᱩᱫᱤ ᱵᱟᱝ ᱦᱩᱭᱩᱜᱼᱟ, ᱛᱚᱵᱮ ᱵᱷᱳᱴ ᱜᱮ ᱵᱟᱞᱮ ᱮᱢᱟ ᱟᱞᱮ ᱫᱚ᱾ ᱵᱷᱳᱴ ᱜᱮ ᱵᱟᱞᱮ, ᱵᱷᱳᱴ ᱜᱮ ᱵᱟᱞᱮ ᱮᱢᱟ, ᱪᱮᱫ ᱦᱚᱸ ᱵᱟᱝᱟ᱾ ᱟᱫᱚ ᱱᱚᱰᱮ ᱜᱮ ᱟᱞᱮ ᱦᱤᱡᱩᱜᱼᱟ᱾ ᱟᱞᱮ ᱢᱟ ᱟᱯᱮᱨᱮᱱ ᱦᱚᱲ ᱜᱮᱞᱮ ᱵᱟᱞᱮ ᱦᱩᱭ ᱞᱮᱱᱟ ᱥᱮ᱾ ᱥᱚᱨᱠᱟᱨ ᱨᱮᱱ ᱦᱚᱲ ᱠᱟᱱᱟᱞᱮ ᱟᱞᱮ᱾ ᱥᱮ ᱥᱚᱨᱠᱟᱨ ᱫᱚ ᱟᱞᱮ ᱪᱮᱫ ᱮ ᱟᱹᱜᱩ ᱠᱚᱭᱟ ᱟᱞᱮ ᱠᱟᱱᱟᱞᱮ ᱫᱚ᱾ ᱟᱪᱪᱷᱟ ᱜᱚᱢᱠᱮ, ᱟᱫᱚ ᱛᱚᱵᱮ ᱱᱤᱛᱚᱜ ᱪᱮᱫ ᱯᱮ ᱩᱭᱦᱟᱹᱨ ᱟᱠᱟᱫᱼᱟ? ᱛᱚ ᱵᱷᱳᱴ ᱵᱟᱯᱮ ᱮᱢᱟ ᱱᱮᱥ ᱦᱚᱸ? ᱟᱞᱮ ᱥᱚᱲᱚᱠ ᱦᱩᱭᱩᱜ ᱢᱟ, ᱵᱷᱳᱴ ᱞᱮ ᱮᱢᱚᱜ ᱟᱞᱮ᱾ ᱵᱟᱝ ᱦᱩᱭᱩᱜᱼᱟ, ᱵᱟᱞᱮ ᱮᱢᱚᱜ ᱟᱞᱮ ᱵᱷᱳᱴ᱾ ᱡᱷᱚᱛᱚ ᱦᱚᱲ ᱥᱚᱯᱚᱛ ᱞᱮ, ᱥᱚᱯᱚᱛ ᱞᱮ ᱦᱟᱛᱟᱣ ᱟᱠᱟᱫ ᱱᱚᱣᱟ ᱫᱚ᱾ ᱵᱟᱞᱮ ᱮᱢᱚᱜ ᱜᱮᱭᱟ ᱵᱷᱳᱴ ᱫᱚ ᱟᱞᱮ ᱫᱚ᱾ ᱟᱪᱪᱷᱟ, ᱴᱷᱤᱠᱟᱹ ᱜᱮᱭᱟ ᱛᱚᱵᱮ ᱜᱚᱢᱠᱮ᱾ ᱛᱚᱵᱮ ᱟᱹᱵᱤᱱᱟᱜ ᱱᱚᱣᱟ ᱠᱟᱛᱷᱟ ᱟᱞᱮ ᱥᱚᱨᱠᱟᱨ ᱴᱷᱮᱱ ᱥᱮᱴᱮᱨ ᱞᱟᱹᱜᱤᱫ ᱞᱮ ᱨᱤᱠᱟᱹᱭᱮᱫᱼᱟ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱡᱚᱜᱚᱱᱱᱟᱛᱷ ᱦᱮᱢᱵᱨᱚᱢ᱾ ᱱᱚᱣᱟ ᱡᱟᱣᱜᱟ ᱫᱚ ᱦᱩᱭᱩᱜ ᱠᱟᱱᱟ ᱩᱰᱤᱥᱟ ᱯᱚᱱᱚᱛ, ᱱᱚᱣᱟ ᱢᱚᱭᱩᱨᱵᱷᱚᱸᱡᱽ ᱦᱚᱱᱚᱛ ᱨᱮᱭᱟᱜ ᱱᱚᱣᱟ ᱵᱮᱛᱱᱚᱴᱤ ᱵᱞᱚᱠ ᱜᱚᱲᱫᱮᱣᱲᱤᱭᱟ ᱯᱚᱧᱪᱟᱭᱮᱛ ᱨᱮᱱᱟᱜ ᱱᱚᱣᱟ ᱵᱷᱟᱱᱯᱩᱨ ᱟᱹᱛᱩ ᱠᱟᱱᱟ᱾ ᱱᱚᱣᱟ ᱫᱚ ᱜᱚᱰ ᱫᱮᱣᱲᱤᱭᱟᱹ ᱯᱚᱧᱪᱟᱭᱮᱛ ᱨᱮᱱᱟᱜ 8 ᱱᱚᱢᱵᱚᱨ ᱣᱟᱨᱰ ᱟᱨ ᱛᱮᱦᱮᱧ 4 ᱱᱚᱢᱵᱚᱨ ᱣᱟᱨᱰ ᱨᱤᱱ ᱟᱹᱛᱩ ᱦᱚᱲ ᱠᱚ ᱛᱮᱦᱮᱧ ᱱᱚᱣᱟ ᱢᱤᱫᱩᱱ ᱨᱮᱞᱮ ᱴᱷᱟᱹᱣᱠᱟᱹ ᱞᱮᱱᱟ᱾ ᱱᱚᱣᱟ ᱟᱹᱰᱤᱜᱟᱱ ᱮᱴᱠᱮᱴᱚᱬᱮ ᱟᱞᱮ ᱴᱚᱞᱟ ᱨᱮ ᱢᱮᱱᱟᱜ ᱟᱠᱟᱫᱼᱟ, ᱡᱮ ᱱᱚᱣᱟ ᱫᱤᱥᱚᱢ ᱯᱷᱩᱨᱜᱟᱹᱞᱮᱱ ᱛᱟᱭᱚᱢ 75 ᱵᱚᱪᱷᱚᱨ ᱦᱩᱭᱮᱱ ᱨᱮᱦᱚᱸ ᱱᱚᱣᱟ ᱦᱚᱨ ᱵᱟᱝ ᱦᱩᱭ ᱫᱟᱲᱮ ᱟᱠᱟᱫᱼᱟ᱾ ᱠᱷᱟᱫᱽ ᱠᱷᱟᱫᱽ ᱱᱟᱥᱮᱱᱟᱜ ᱡᱷᱤᱯᱤᱨ ᱡᱷᱤᱯᱤᱨ ᱫᱟᱜ ᱛᱮᱜᱮ ᱠᱷᱟᱫᱽ ᱠᱷᱟᱫᱽ ᱞᱚᱥᱚᱫᱚᱜᱼᱟ᱾ ᱠᱷᱟᱫᱽ ᱠᱷᱟᱫᱽ ᱞᱚᱥᱚᱫ ᱨᱮᱞᱮ ᱦᱤᱡᱩᱜ ᱥᱮᱱᱚᱜ ᱠᱟᱱᱟ᱾ ᱫᱚᱨᱠᱟᱨ ᱵᱮᱲᱟ ᱨᱮ ᱵᱟᱝ ᱫᱚ ᱟᱢᱵᱩᱞᱮᱱᱥ, ᱵᱟᱝ ᱫᱚ ᱫᱚᱢᱠᱚᱞ, ᱪᱮᱫ ᱦᱚᱸ ᱵᱟᱝ ᱦᱮᱡ ᱫᱟᱲᱮᱭᱟᱜ ᱠᱟᱱᱟ᱾ ᱱᱩᱠᱩ ᱱᱮᱛᱟ ᱱᱚᱝᱠᱟ ᱜᱮ ᱥᱚᱨᱯᱚᱧᱪ ᱮᱱ, PS member ᱮᱱ ᱟᱨ MLA, MP ᱮᱱ ᱡᱟᱦᱟᱸᱭᱮᱱ ᱜᱮ ᱵᱷᱳᱴ ᱚᱠᱛᱚ ᱫᱚᱠᱚ ᱫᱟᱹᱲ ᱦᱤᱡᱩᱜᱼᱟ, ᱵᱷᱳᱴ ᱠᱚ ᱠᱷᱚᱡᱚᱜᱼᱟ᱾ ᱟᱨ ᱵᱷᱳᱴ ᱪᱟᱞᱟᱣ ᱞᱮᱱᱠᱷᱟᱱ ᱟᱫᱚ ᱩᱱᱠᱩᱣᱟᱜ ᱫᱮᱠᱷᱟ ᱫᱚᱨᱥᱚᱱ ᱦᱚᱸ ᱵᱟᱝ ᱧᱟᱢᱚᱜᱚᱜ ᱛᱟᱠᱚᱣᱟ᱾ ᱛᱚᱵᱮ ᱤᱱᱟᱹ ᱠᱷᱟᱹᱛᱤᱨ ᱟᱞᱮ ᱛᱮᱦᱮᱧ ᱠᱩᱲᱤ ᱠᱚᱲᱟ ᱛᱮᱞᱮ ᱴᱷᱟᱹᱣᱠᱟᱹ ᱟᱠᱟᱫ, ᱡᱟᱦᱟᱸᱭ ᱱᱮᱛᱟ ᱜᱮ ᱦᱤᱡᱩᱜ ᱟᱭ ᱱᱚᱣᱟ ᱟᱹᱛᱩ ᱛᱮ, ᱱᱚᱣᱟ ᱣᱟᱨᱰ ᱛᱮ ᱵᱷᱳᱴ ᱠᱚᱠᱚᱭ, ᱩᱱᱤ ᱫᱚ ᱱᱩᱠᱩ ᱛᱷᱟᱯᱚᱱ ᱵᱚᱸᱜᱟ ᱞᱮᱠᱟ ᱩᱱᱠᱩ ᱫᱚ ᱡᱷᱟᱲ ᱩᱰᱩᱠ ᱠᱚ ᱫᱚᱨᱠᱟᱨ᱾ ᱟᱨ ᱵᱷᱳᱴ ᱫᱚ ᱵᱟᱵᱚ ᱮᱢᱟ ᱛᱤᱱ ᱵᱷᱳᱨ ᱱᱚᱣᱟ ᱦᱚᱨ ᱵᱟᱝ ᱠᱟᱹᱢᱤ ᱠᱚᱜᱼᱟ᱾ ᱤᱱ ᱵᱷᱳᱨ ᱞᱮ ᱴᱷᱟᱹᱣᱠᱟᱹ ᱟᱠᱟᱫ, ᱵᱷᱳᱴ ᱫᱚ ᱚᱠᱚᱭ ᱦᱚᱸ ᱵᱟᱞᱮ ᱮᱢᱟ ᱠᱚᱣᱟ᱾ ᱱᱤᱛᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾